ᱡᱚᱦᱟᱨ ᱜᱮ ᱥᱟᱱᱟᱢ ᱠᱚ᱾ ᱱᱤᱭᱟᱹ ᱡᱚ ᱵᱷᱤᱰᱤᱭᱳ ᱛᱤᱧ ᱵᱮᱱᱟᱣ ᱠᱟᱜ, ᱱᱤᱭᱟᱹ ᱫᱚ ᱠᱤᱪᱷᱩ ᱟᱵᱚ ᱥᱚᱢᱟᱡᱽ ᱛᱟᱞᱟᱨᱮ ᱢᱮᱱᱟᱜ ᱠᱚᱣᱟ ᱠᱚᱱᱵᱷᱟᱨᱴ ᱵᱷᱟᱨᱡᱟᱱ ᱦᱚᱲ ᱞᱟᱹᱜᱤᱫ ᱛᱮ ᱱᱤᱭᱟᱹ ᱵᱷᱤᱰᱤᱭᱳᱧ ᱵᱮᱱᱟᱣ ᱮᱫᱟ, ᱴᱷᱤᱠ ᱜᱮᱭᱟ᱾ ᱟᱭᱢᱟ ᱞᱮᱠᱟᱱ ᱦᱚᱲ ᱠᱚ ᱢᱤᱛᱟᱹᱧ ᱠᱟᱱᱟ, ᱱᱤᱭᱟᱹ ᱵᱷᱟᱨᱚᱛ ᱫᱤᱥᱚᱢ ᱫᱚ ᱵᱟᱝ ᱢᱤᱫᱴᱮᱱ ᱫᱷᱚᱨᱚᱢ ᱱᱤᱨᱯᱮᱠᱥ ᱫᱤᱥᱚᱢ ᱠᱟᱱᱟ᱾ ᱟᱨ ᱠᱤᱪᱷᱩ ᱦᱚᱲ ᱠᱚ ᱢᱤᱛᱟᱹᱧ ᱠᱟᱱᱟ, ᱥᱚᱝᱵᱤᱫᱷᱟᱱ ᱯᱟᱲᱦᱟᱣ ᱢᱮ, ᱱᱤᱝᱠᱟ ᱠᱚ ᱢᱤᱛᱟᱹᱧ ᱠᱟᱱᱟ᱾ ᱟᱫᱚᱧ ᱢᱮᱛᱟᱜ ᱯᱮᱭᱟ, ᱤᱧ ᱫᱚ ᱥᱚᱝᱵᱤᱫᱷᱟᱱ ᱵᱚᱭᱦᱟ ᱯᱟᱲᱦᱟᱣ ᱠᱟᱛᱮᱧ ᱫᱩᱲᱩᱵ ᱟᱠᱟᱱᱟ᱾ ᱚᱸᱰᱮ ᱦᱚᱸᱜᱼᱚᱭ ᱢᱮᱱᱟᱜ ᱛᱤᱧᱟᱹ, ᱱᱚᱜᱼᱚᱭ ᱱᱤᱭᱟᱹ ᱜᱮ ᱚᱫᱷᱤᱠᱟᱨᱮ ᱢᱤᱛᱟᱹᱧ ᱠᱟᱱᱟ, ᱟᱢ ᱨᱚᱲ ᱢᱮ, ᱥᱚᱢᱟᱡᱽ ᱵᱟᱨᱮᱛᱮ ᱨᱚᱲ ᱢᱮ, ᱫᱤᱥᱚᱢ ᱵᱟᱨᱮᱛᱮ ᱨᱚᱲ ᱢᱮ, ᱟᱣᱟᱡᱽ ᱩᱴᱷᱟᱹᱣ ᱢᱮ, ᱱᱤᱭᱟᱹ ᱜᱮ ᱢᱤᱛᱟᱹᱧ ᱠᱟᱱᱟ᱾ ᱟᱯᱮ ᱯᱮ ᱢᱤᱛᱟᱹᱧ ᱠᱟᱱᱟ, ᱟᱢ ᱥᱚᱝᱵᱤᱫᱷᱟᱱ ᱯᱟᱲᱦᱟᱣ ᱢᱮ᱾ ᱤᱧ ᱫᱚ ᱯᱩᱨᱟᱹᱧ ᱯᱟᱲᱦᱟᱣᱮᱫ ᱯᱮᱭᱟ, ᱯᱩᱨᱟᱹ ᱵᱷᱤᱰᱤᱭᱳ ᱧᱮᱞ ᱯᱮ ᱟᱯᱮ᱾ ᱱᱤᱭᱟᱹ ᱥᱚᱝᱵᱤᱫᱷᱟᱱ ᱯᱮ ᱢᱤᱛᱟᱹᱧ ᱠᱟᱱᱟ ᱛᱚ ᱯᱟᱲᱦᱟᱣ, ᱛᱚ ᱯᱩᱨᱟᱹᱧ ᱯᱟᱲᱦᱟᱣ ᱯᱮᱭᱟ᱾ ᱡᱮᱛᱱᱟ ᱫᱷᱚᱨᱚᱢ ᱠᱚᱱᱵᱷᱟᱨᱴ ᱵᱷᱟᱨᱡᱟᱱ ᱦᱮᱱᱟᱜ ᱯᱮᱭᱟ ᱡᱚᱛᱚ, ᱱᱤᱭᱟᱹ ᱠᱚ ᱯᱩᱨᱟᱹ ᱢᱚᱡᱽ ᱛᱮ ᱟᱸᱡᱚᱢ ᱯᱮ ᱵᱷᱤᱰᱤᱭᱳ᱾ ᱡᱮᱧ ᱨᱚᱲᱮᱫ ᱠᱟᱱ ᱱᱤᱭᱟᱹ ᱜᱮ ᱤᱢᱟᱹᱧ ᱠᱟᱱᱟ ᱚᱫᱷᱤᱠᱟᱨ, ᱵᱩᱡᱷᱟᱹᱣ? ᱟᱨᱤᱧ ᱞᱟᱹᱭ ᱟᱯᱮ, ᱥᱚᱢᱟᱡᱽᱫᱟᱨ ᱦᱚᱲ ᱜᱮ ᱱᱤᱭᱟᱹ ᱠᱚ ᱯᱟᱲᱦᱟᱣᱟ, ᱟᱨ ᱯᱟᱲᱦᱟᱣ ᱠᱟᱛᱮ ᱠᱚ ᱵᱩᱡᱷᱟᱹᱣ ᱞᱮᱠᱷᱟᱡ ᱫᱷᱚᱨᱚᱢ ᱯᱚᱨᱤᱵᱚᱨᱛᱚᱱ ᱫᱚ ᱵᱟᱠᱚ ᱯᱚᱨᱤᱵᱚᱨᱛᱚᱱᱚᱜᱼᱟ᱾ ᱟᱨ ᱫᱮᱞᱟ ᱯᱩᱨᱟᱹᱧ ᱟᱸᱡᱚᱢ ᱟᱯᱮ ᱠᱟᱱᱟ ᱦᱟᱸᱜ᱾ ᱱᱚᱜᱼᱚᱭ ᱟᱨᱴᱤᱠᱟᱞ 25 ᱨᱮ ᱪᱮᱫ ᱚᱞ ᱟᱠᱟᱱᱟ? धर्म की स्वतंत्रता का अधिकार, ᱱᱤᱭᱟᱹ ᱚᱞ ᱠᱟᱱᱟ, ᱴᱷᱤᱠ ᱜᱮᱭᱟ᱾ धर्म की स्वतंत्रता अधिकार, अंतःकरण की ओर धर्म को अबाध रूप से मानने, आचार और प्रचार करने की स्वतंत्रता है। हर व्यक्ति, ᱟᱢ ᱡᱟᱦᱟᱸᱴᱟᱜ ᱫᱷᱚᱨᱚᱢ ᱜᱮᱢ ᱯᱟᱸᱡᱟ ᱫᱟᱲᱮᱭᱟᱜᱼᱟ, ᱠᱳᱭ ᱢᱟᱱᱭᱟᱛᱟ, ᱠᱳᱭ ᱨᱩᱠᱟᱣᱟᱴ ᱵᱟᱹᱱᱩᱜᱼᱟ᱾ ᱫᱷᱚᱨᱚᱢ ᱥᱮ ᱧᱩᱛᱩᱢ ᱛᱮ ᱠᱳᱭ ᱤᱭᱟᱹ ᱵᱟᱹᱱᱩᱜ ᱛᱟᱢᱟ, ᱤᱭᱟᱹ ᱰᱟᱦᱟᱨ ᱜᱮ ᱵᱟᱹᱱᱩᱜᱼᱟ, ᱠᱷᱩᱞᱟᱹ ᱢᱚᱭᱫᱟᱱ ᱠᱟᱱᱟ, ᱟᱢ ᱡᱟᱦᱟᱸ ᱥᱮᱫ ᱮᱢ ᱪᱟᱞᱟᱣ ᱫᱟᱲᱮᱭᱟᱜ ᱠᱟᱱᱟ, ᱟᱢ ᱯᱟᱸᱡᱟ ᱫᱟᱲᱮᱭᱟᱜ ᱠᱟᱱᱟ ᱡᱟᱦᱟᱸᱴᱟᱜ ᱫᱷᱚᱨᱚᱢ ᱜᱮ᱾ ᱱᱤᱭᱟᱹ ᱚᱞ ᱠᱟᱱᱟ, ᱱᱤᱭᱟᱹ ᱢᱟ ᱚᱞ ᱠᱟᱱ ᱵᱚᱭᱦᱟ᱾ ᱟᱫᱚ ᱚᱱᱟ ᱢᱚᱛᱞᱚᱵ ᱫᱚ ᱵᱟᱝ ᱠᱟᱱᱟ ᱟᱢᱟᱜ ᱥᱚᱢᱟᱡᱽ ᱞᱮᱵᱮᱫ ᱞᱟᱹᱴᱩᱢ ᱢᱮ, ᱟᱢᱟᱜ ᱟᱹᱨᱤᱪᱟᱹᱞᱤ ᱞᱮᱵᱮᱫ ᱞᱟᱹᱴᱩᱢ ᱢᱮ, ᱟᱢᱟᱜ ᱜᱚᱡᱚᱜ ᱵᱩᱨᱩᱜ ᱞᱮᱵᱮᱫ ᱞᱟᱹᱴᱩᱢ ᱢᱮ, ᱟᱢᱟᱜ ᱞᱟᱭᱼᱞᱟᱠᱪᱟᱨ ᱞᱮᱵᱮᱫ ᱞᱟᱹᱴᱩᱢ ᱢᱮ, ᱟᱢᱟᱜ ᱨᱚᱲ ᱠᱚ, ᱵᱷᱟᱥᱟ ᱠᱚ ᱞᱮᱵᱮᱫ ᱞᱟᱹᱴᱩᱢ ᱢᱮ᱾ ᱱᱤᱭᱟᱹ ᱫᱚ ᱵᱟᱭ ᱢᱮᱛᱟᱢ ᱠᱟᱱᱟ ᱱᱤᱭᱟᱹ ᱥᱚᱝᱵᱤᱫᱷᱟᱱ ᱫᱚ, ᱵᱩᱡᱷᱟᱹᱣ? ᱱᱤᱭᱟᱹ ᱫᱚ ᱵᱟᱭ ᱢᱮᱛᱟᱢ ᱠᱟᱱᱟ ᱥᱚᱝᱵᱤᱫᱷᱟᱱ ᱟᱢᱟᱜ ᱥᱚᱢᱟᱡᱽ ᱵᱟᱹᱲᱤᱡ ᱢᱮ᱾ ᱱᱤᱭᱟᱹ ᱢᱮᱱᱫᱟ ᱟᱢᱟᱜ ᱥᱚᱢᱟᱡᱽ ᱵᱤᱠᱟᱥ ᱢᱮ, ᱟᱢᱟᱜ ᱥᱚᱢᱟᱡᱽ ᱥᱩᱫᱷᱟᱹᱨ ᱢᱮ, ᱱᱤᱭᱟᱹ ᱢᱮᱱᱫᱟ᱾ ᱟᱨ ᱟᱯᱮ ᱥᱚᱢᱟᱡᱽ ᱨᱮ ᱪᱮᱫ ᱯᱮ ᱪᱮᱠᱟᱭᱮᱫᱟ? ᱟᱯᱮ ᱦᱚᱸ ᱟᱯᱮ ᱥᱚᱢᱟᱡᱽ ᱯᱮ ᱵᱟᱹᱲᱤᱡ ᱮᱫ ᱠᱟᱱ, ᱚᱠᱚᱭ ᱦᱟᱱᱟ ᱫᱷᱚᱨᱚᱢ, ᱚᱠᱚᱭ ᱱᱤᱭᱟᱹ ᱫᱷᱚᱨᱚᱢ, ᱪᱮᱫ ᱠᱟᱱᱟ ᱡᱤ? ᱥᱚᱢᱟᱡᱽ ᱥᱩᱫᱷᱟᱨ, ᱱᱤᱭᱟᱹ ᱥᱟᱢᱟᱡᱤᱠ ᱠᱟᱞᱭᱟᱱ ᱢᱤᱫᱴᱤᱡ ᱡᱟᱭᱜᱟ ᱨᱮ ᱚᱞ ᱠᱟᱱᱟ, ᱤᱧ ᱟᱸᱡᱚᱢ ᱯᱮ, ᱯᱟᱲᱦᱟᱣ ᱯᱮ ᱠᱟᱱᱟ᱾ ᱱᱚᱜᱼᱚᱭ ᱚᱞ ᱠᱟᱱᱟ, ᱱᱚᱜᱼᱚᱭ ᱠᱷᱚ ᱨᱮ ᱚᱞ ᱠᱟᱱᱟ, ᱠᱷᱚ, ᱟᱨᱴᱤᱠᱟᱞ 25 ᱠᱷᱚ, ᱱᱤᱭᱟᱹ ᱚᱞ ᱠᱟᱱᱟ, सामाजिक कल्याण और सुधार के लिए यह है धर्म। ᱵᱩᱡᱷᱟᱹᱣ ᱫᱟᱲᱮᱭᱟᱜ ᱠᱟᱱᱟ ᱯᱮ? ᱟᱫᱚ ᱱᱤᱭᱟᱹ ᱠᱚ ᱪᱮᱫ ᱯᱮ ᱵᱩᱡᱷᱟᱹᱣ ᱫᱟᱲᱮᱭᱟᱜᱼᱟ ᱵᱚᱭᱦᱟ? ᱟᱨ ᱱᱤᱭᱟᱹ ᱚᱞ ᱠᱟᱱᱟ, सामाजिक कल्याण सुधार के लिए है धर्म। ᱟᱫᱚ ᱧᱮᱞ ᱯᱮ ᱟᱯᱮ ᱥᱮ ᱦᱚᱸ, ᱟᱯᱮ ᱯᱮ ᱯᱟᱲᱦᱟᱣ ᱟᱠᱟᱱ ᱜᱮᱭᱟ, ᱵᱩᱫᱽᱫᱷᱤ ᱦᱮᱱᱟᱜ ᱛᱟᱯᱮᱭᱟ, ᱵᱤᱪᱟᱹᱨ ᱦᱮᱱᱟᱜ, ᱱᱤᱭᱟᱹ ᱪᱮᱫ ᱦᱚᱸ ᱚᱞ ᱟᱠᱟᱱᱟ, ᱡᱚᱛᱚᱣᱟᱜ ᱚᱞ ᱟᱠᱟᱱᱟ ᱱᱤᱭᱟᱹ ᱨᱮ᱾ ᱟᱢ ᱥᱚᱢᱟᱡᱽ ᱥᱩᱫᱷᱟᱹᱨ ᱢᱮ ᱫᱷᱚᱨᱚᱢ ᱛᱮ ᱟᱢ᱾ ᱟᱫᱚ ᱟᱢᱟᱜ ᱥᱚᱢᱟᱡᱽ ᱫᱚ ᱚᱠᱚᱭᱮᱢ ᱥᱩᱫᱷᱟᱹᱨ ᱫᱟ? ᱥᱩᱫᱷᱟᱹᱨᱮᱫ ᱠᱟᱱ ᱜᱮᱭᱟᱢ? ᱥᱟᱱᱛᱟᱲ ᱥᱚᱢᱟᱡᱽ ᱮᱢ ᱥᱩᱫᱷᱟᱹᱨᱮᱫ ᱠᱟᱱ ᱜᱮᱭᱟ? ᱟᱹᱫᱤᱵᱟᱹᱥᱤ ᱥᱚᱢᱟᱡᱽ ᱮᱢ ᱥᱩᱫᱷᱟᱹᱨᱮᱫ ᱠᱟᱱ ᱜᱮᱭᱟ? ᱟᱢᱮᱢ ᱵᱟᱹᱲᱤᱡᱮᱫ ᱠᱟᱱ, ᱫᱷᱚᱨᱚᱢ ᱯᱟᱸᱡᱟ ᱠᱟᱛᱮ, ᱮᱴᱟᱜ ᱮᱴᱟᱜ ᱫᱷᱚᱨᱚᱢ ᱯᱟᱸᱡᱟ ᱠᱟᱛᱮ᱾ ᱫᱷᱚᱨᱚᱢ ᱱᱤᱭᱟᱹ ᱥᱚᱝᱵᱤᱫᱷᱟᱱᱮ ᱢᱮᱱᱫᱟ, ᱥᱟᱢᱟᱡᱤᱠ ᱠᱟᱞᱭᱟᱱ ᱥᱩᱫᱷᱟᱨ, ᱱᱤᱭᱟᱹᱭ ᱢᱮᱱᱫᱟ᱾ ᱟᱨ ᱟᱢ ᱫᱚ ᱥᱟᱢᱟᱡᱤᱠ ᱠᱟᱞᱭᱟᱱ ᱫᱚ ᱟᱨ ᱥᱩᱫᱷᱟᱨ ᱫᱚ ᱛᱤᱱᱟᱹᱜ ᱚᱠᱚᱭ ᱴᱷᱮᱱ ᱮᱢ ᱥᱩᱫᱷᱟᱨ ᱟᱠᱟᱫ? ᱠᱷᱟᱹᱞᱤ ᱟᱢ ᱫᱷᱚᱨᱚᱢ ᱮᱢ ᱥᱩᱫᱷᱟᱨ ᱟᱠᱟᱫ ᱛᱟᱢᱟ, ᱥᱚᱢᱟᱡᱽ ᱫᱚ ᱵᱟᱢ ᱥᱩᱫᱷᱟᱨ ᱟᱠᱟᱫᱟ᱾ ᱥᱮ ᱫᱷᱚᱨᱚᱢ ᱜᱮᱢ ᱵᱟᱲᱦᱟᱣ ᱮᱫᱟ, ᱥᱚᱢᱟᱡᱽ ᱫᱚ ᱵᱟᱢ ᱵᱟᱲᱦᱟᱣ ᱮᱫᱟ᱾ ᱫᱷᱚᱨᱚᱢ ᱛᱮ ᱟᱢ ᱥᱚᱢᱟᱡᱽ ᱥᱩᱫᱷᱟᱹᱨ ᱢᱮ᱾ ᱟᱨ ᱟᱢ ᱫᱚ ᱪᱮᱫ ᱮᱢ ᱪᱤᱠᱟᱹᱭᱮᱫᱟ? ᱪᱮᱫ ᱜᱮ ᱵᱟᱝ᱾ ᱟᱨ ᱟᱭᱢᱟ ᱞᱮᱠᱟᱱ ᱦᱚᱲ ᱠᱚ ᱵᱮᱦᱚᱥᱚᱜ ᱠᱟᱱᱟ, ᱟᱭᱢᱟ ᱞᱮᱠᱟᱱ ᱦᱚᱲ ᱠᱚ ᱡᱷᱟᱜᱽᱲᱟᱜ ᱠᱟᱱᱟ, ᱟᱭᱢᱟ ᱞᱮᱠᱟᱱ ᱦᱚᱲ ᱠᱚ ᱨᱚᱲ ᱮᱫᱟ ᱵᱚᱞᱮ, "ᱦᱟᱨᱮ ᱪᱟᱸᱫᱚ, ᱫᱷᱚᱨᱚᱢ, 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 ᱫᱷᱚᱨᱚᱢ᱾" ᱚᱠᱚᱭ ᱥᱚᱢᱟᱡᱽᱫᱟᱨ ᱦᱚᱲ ᱠᱟᱱ, ᱱᱤᱭᱟᱹ ᱵᱟᱝ ᱠᱟᱱᱟ, ᱱᱤᱭᱟᱹ ᱥᱚᱝᱵᱤᱫᱷᱟᱱᱮ ᱯᱟᱲᱦᱟᱣ ᱞᱮᱠᱷᱟᱱ ᱢᱚᱡᱽ ᱛᱮ, ᱩᱱᱤ ᱚᱠᱟᱴᱟᱜ ᱫᱷᱚᱨᱚᱢ ᱦᱚᱸ ᱵᱟᱭ ᱯᱟᱸᱡᱟᱭᱟ, ᱩᱱᱤᱭᱟᱜ ᱱᱤᱡᱮᱨᱟᱜ ᱫᱷᱚᱨᱚᱢᱮ ᱯᱟᱸᱡᱟᱭᱟ᱾ अपने धर्म विषयक कार्य का प्रबंध करने का जंगम। ᱱᱤᱭᱟᱹ ᱦᱚᱸᱭ ᱢᱮᱱᱫᱟ, ᱟᱢᱟᱜ ᱫᱷᱚᱨᱚᱢ ᱛᱮ ᱟᱢᱟᱜ ᱥᱚᱢᱟᱡᱽ ᱮᱢ ᱵᱤᱠᱟᱥ ᱫᱟᱲᱮᱭᱟᱜᱼᱟ᱾ ᱟᱨ ᱱᱚᱰᱮ ᱪᱮᱫ ᱵᱟᱝ ᱤᱧ ᱢᱮᱛᱟᱣ ᱯᱮ ᱭᱟᱨ, ᱠᱷᱟᱹᱞᱤ ᱯᱮ ᱡᱷᱟᱜᱽᱲᱟᱜ ᱠᱟᱱᱟ, ᱠᱷᱟᱹᱞᱤ ᱯᱮ ᱨᱚᱲ ᱮᱫᱟ, ᱦᱟᱱᱠᱟ ᱠᱟᱱᱟ, ᱱᱤᱝᱠᱟ ᱠᱟᱱᱟ᱾ ᱞᱮᱠᱤᱱ ᱟᱢᱟᱜ ᱫᱷᱚᱨᱚᱢ ᱫᱚᱢ ᱤᱠᱟᱹ ᱜᱤᱰᱤ ᱠᱟᱜᱼᱟ᱾ ᱟᱨ ᱱᱚᱰᱮ ᱪᱮᱫ ᱢᱮᱱᱫᱟ? ᱟᱯᱱᱮ ᱫᱷᱚᱨᱚᱢ, ᱟᱢᱟᱜ ᱫᱷᱚᱨᱚᱢ ᱦᱚᱸ ᱤᱫᱤ ᱫᱟᱲᱮᱭᱟᱜᱼᱟ, ᱟᱢᱟᱜ ᱫᱷᱚᱨᱚᱢ ᱦᱚᱸ ᱚᱱᱛᱮᱢ ᱤᱫᱤ ᱫᱟᱲᱮᱭᱟᱜᱼᱟ, ᱱᱚᱛᱮᱢ ᱟᱹᱜᱩ ᱫᱟᱲᱮᱭᱟᱜᱼᱟ, ᱟᱢᱟᱜ ᱫᱷᱚᱨᱚᱢ ᱦᱚᱸ ᱯᱟᱸᱡᱟ ᱫᱟᱲᱮᱭᱟᱜᱼᱟ᱾ ᱞᱮᱠᱤᱱ ᱟᱢᱟᱜ ᱫᱷᱚᱨᱚᱢ ᱫᱚ ᱚᱠᱚᱭᱮᱢ ᱯᱟᱸᱡᱟᱭᱮᱫᱟ ᱡᱤ? ᱱᱤᱭᱟᱹ ᱥᱚᱝᱵᱤᱫᱷᱟᱱ ᱜᱮ ᱨᱚᱲ ᱮᱫᱟᱭ ᱡᱤ, ᱤᱧ ᱫᱚ ᱵᱟᱹᱧ ᱨᱚᱲ ᱮᱫᱟ᱾ ᱟᱨ ᱚᱠᱚᱭᱴᱟᱜ ᱞᱟᱦᱟ ᱵᱟᱲᱟᱭ ᱠᱟᱱ ᱛᱟᱦᱮᱱ ᱱᱤᱭᱟᱹ ᱥᱚᱝᱵᱤᱫᱷᱟᱱ ᱯᱟᱲᱦᱟᱣ, ᱱᱤᱭᱟᱹ ᱯᱩᱨᱟᱹ ᱯᱟᱲᱦᱟᱣ ᱞᱮᱠᱷᱟᱱ ᱵᱟᱝ ᱟᱯᱮ ᱵᱟᱝ, ᱪᱮᱫ ᱢᱮᱱᱟ, ᱵᱟᱯᱮ ᱫᱷᱚᱨᱚᱢ ᱯᱚᱨᱤᱵᱚᱨᱛᱚᱱᱚᱜᱼᱟ ᱭᱟᱨ᱾ ᱢᱚᱡᱽ ᱛᱮᱢ ᱯᱟᱲᱦᱟᱣ ᱞᱮᱠᱷᱟᱱ ᱥᱮ ᱱᱤᱭᱟᱹ ᱫᱤᱢᱟᱜᱽ ᱵᱤᱵᱮᱠ ᱮᱢ ᱞᱟᱜᱟᱣ ᱞᱮᱠᱷᱟᱱ ᱥᱮ ᱵᱩᱫᱽᱫᱷᱤᱢ ᱞᱟᱜᱟᱣ ᱞᱮᱠᱷᱟᱱ, ᱠᱟᱹᱵᱷᱤ ᱜᱮ ᱟᱢᱟᱜ ᱥᱟᱱᱛᱟᱲ ᱥᱚᱢᱟᱡᱽ ᱠᱷᱚᱱ ᱮᱴᱟᱜ ᱥᱚᱢᱟᱡᱽ ᱫᱚ ᱵᱟᱢ ᱪᱟᱞᱟᱜᱼᱟ᱾ ᱟᱨ ᱡᱚ ᱱᱤᱭᱟᱹ ᱫᱷᱚᱨᱚᱢ ᱵᱟᱨᱮᱛᱮ ᱤᱧ ᱡᱟᱦᱟᱱᱟᱜ ᱠᱟᱛᱷᱟᱧ ᱨᱚᱲᱮᱫ ᱠᱟᱱ ᱠᱷᱟᱱ ᱥᱮ ᱦᱚᱲᱤᱧ ᱢᱮᱛᱟᱣ ᱠᱚ ᱠᱟᱱ ᱠᱷᱟᱱ, ᱥᱚᱢᱡᱷᱟᱣᱮᱫ ᱠᱚ ᱠᱷᱟᱱ, ᱟᱫᱚ ᱚᱠᱚᱭ ᱤᱢᱟᱹᱧ ᱠᱟᱱᱟ ᱱᱤᱭᱟᱹ ᱫᱟᱲᱮ? ᱱᱤᱭᱟᱹ ᱥᱚᱝᱵᱤᱫᱷᱟᱱ ᱜᱮ ᱤᱢᱟᱹᱧ ᱠᱟᱱᱟ᱾ ᱟᱯᱮᱧ ᱥᱚᱢᱡᱷᱟᱣᱤᱧ ᱠᱳᱥᱤᱥᱮᱫ ᱠᱟᱱ, ᱱᱤᱭᱟᱹ ᱥᱚᱝᱵᱤᱫᱷᱟᱱ ᱜᱮ ᱫᱟᱲᱮ ᱤᱢᱟᱹᱧ ᱠᱟᱱᱟ᱾ ᱛᱤᱱᱟᱹᱜ ᱨᱮᱱᱟᱜ ᱤᱢᱟᱹᱧ ᱠᱟᱱᱟ ᱯᱮ? ᱟᱨᱴᱤᱠᱚᱞ 19, ᱚᱱᱩᱪᱷᱮᱫ 19, ᱱᱤᱭᱟᱹ ᱯᱟᱲᱦᱟᱣ ᱯᱮ ᱪᱟᱞᱟᱣ ᱠᱟᱛᱮ᱾ ᱟᱢᱟᱜ ᱚᱫᱷᱤᱠᱟᱨ ᱠᱟᱱᱟ, ᱡᱟᱦᱟᱱᱟᱜ ᱜᱟᱞᱟᱛ ᱦᱩᱭᱩᱜ ᱠᱟᱱ ᱠᱷᱟᱱ ᱥᱚᱢᱟᱡᱽ ᱨᱮ ᱚᱱᱟ ᱟᱣᱟᱡᱽ ᱩᱴᱷᱟᱹᱣ ᱢᱮ, ᱡᱟᱦᱟᱸ ᱫᱤᱥᱚᱢ ᱨᱮ ᱜᱟᱞᱟᱛ ᱦᱩᱭᱩᱜ ᱠᱟᱱᱟ ᱟᱣᱟᱡᱽ ᱩᱴᱷᱟᱹᱣ ᱢᱮ᱾ ᱱᱤᱭᱟᱹ ᱜᱮ ᱤᱢᱟᱹᱧ ᱠᱟᱱᱟ ᱫᱟᱲᱮ ᱫᱚ᱾ ᱟᱨ ᱱᱩᱠᱩ ᱦᱚᱲ ᱠᱚ ᱨᱟᱸᱜᱟᱜ ᱠᱟᱱᱟ ᱠᱚ, ᱨᱟᱸᱜᱟᱜ ᱠᱟᱱᱟ ᱠᱚ, ᱨᱟᱸᱜᱟᱜ ᱠᱟᱱᱟ ᱠᱚ, ᱨᱟᱸᱜᱟᱣ ᱨᱟᱸᱜᱟᱣ ᱛᱮ ᱩᱱᱠᱩᱣᱟᱜ ᱵᱚᱦᱚᱜ ᱦᱟᱛᱟᱝ ᱰᱩᱵ ᱰᱩᱵᱟᱹ ᱪᱮ ᱢᱟᱭᱟᱝ ᱩᱱᱟᱹᱜ ᱯᱷᱮᱰᱮᱡᱚᱜ ᱠᱟᱱ ᱞᱮᱠᱟ ᱚᱱᱛᱮ ᱚᱱᱠᱟ ᱠᱚ ᱨᱟᱸᱜᱟᱜ ᱠᱟᱱᱟ᱾ ᱟᱨᱮ ᱪᱟᱸᱫᱚ, ᱟᱯᱮ ᱚᱫᱷᱤᱠᱟᱨ ᱱᱤᱭᱟᱹ ᱫᱷᱚᱨᱚᱢ ᱢᱟᱱᱟᱣ ᱞᱟᱹᱜᱤᱫ ᱮᱢᱟᱣᱟᱯᱮ ᱠᱟᱱᱟ᱾ ᱟᱫᱚ ᱱᱤᱭᱟᱹ ᱦᱚᱸ ᱵᱟᱭ ᱢᱮᱛᱟᱣᱟᱯᱮ ᱠᱟᱱᱟ ᱟᱯᱮ ᱥᱚᱢᱟᱡᱽ ᱵᱟᱹᱲᱤᱡ ᱛᱟᱯᱮ, ᱟᱯᱮ ᱫᱤᱥᱚᱢ ᱵᱟᱹᱲᱤᱡ ᱛᱟᱯᱮ᱾ ᱟᱢᱟᱜ ᱫᱷᱚᱨᱚᱢ ᱦᱚᱸ ᱯᱟᱸᱡᱟᱭ ᱢᱮ, ᱱᱤᱭᱟᱹ ᱦᱚᱸ ᱢᱮᱛᱟᱢ ᱠᱟᱱᱟ, ᱱᱤᱭᱟᱹ ᱥᱚᱝᱵᱤᱫᱷᱟᱱ ᱦᱚᱸ ᱢᱮᱛᱟᱢ ᱠᱟᱱᱟ, ᱟᱢᱟᱜ ᱫᱷᱚᱨᱚᱢ ᱦᱚᱸ ᱯᱟᱸᱡᱟᱭ ᱢᱮ᱾ ᱟᱢ ᱯᱟᱸᱡᱟᱭᱮᱫ ᱠᱟᱱ ᱜᱮᱭᱟ? ᱱᱤᱭᱟᱹ ᱫᱷᱚᱨᱚᱢ ᱢᱮᱱᱫᱟ ᱥᱟᱢᱟᱡᱤᱠ ᱠᱟᱞᱭᱟᱱ ᱥᱩᱫᱷᱟᱨ᱾ ᱟᱢ ᱥᱩᱫᱷᱟᱹᱨ ᱠᱟᱜ ᱜᱮᱭᱟ ᱟᱢᱟᱜ ᱥᱚᱢᱟᱡᱽ? ᱫᱷᱚᱨᱚᱢ ᱛᱮ ᱟᱢᱟᱜ ᱥᱚᱢᱟᱡᱽ ᱮᱢ ᱥᱩᱫᱷᱟᱹᱨ ᱠᱟᱜ ᱜᱮᱭᱟ? ᱟᱢ ᱫᱷᱚᱨᱚᱢ ᱛᱮ ᱟᱢᱟᱜ ᱥᱚᱢᱟᱡᱽ ᱜᱮᱢ ᱵᱟᱹᱲᱤᱡ ᱮᱫ ᱠᱟᱱ, ᱟᱢᱟᱜ ᱥᱚᱢᱟᱡᱽ ᱜᱮᱢ ᱰᱩᱵᱟᱹᱣᱮᱫ ᱠᱟᱱ᱾ ᱟᱨ ᱠᱚ ᱢᱮᱱᱫᱟ ᱵᱚᱞᱮ ᱫᱷᱚᱨᱚᱢ, ᱥᱚᱝᱵᱤᱫᱷᱟᱱ ᱯᱟᱲᱦᱟᱣ ᱢᱮ᱾ ᱟᱨᱮ, ᱥᱚᱝᱵᱤᱫᱷᱟᱱ ᱨᱮ ᱯᱟᱲᱦᱟᱣ ᱠᱟᱛᱮ ᱫᱟᱜ ᱞᱮᱠᱟᱧ ᱧᱩ ᱟᱠᱟᱫ, ᱟᱢ ᱪᱮᱫ ᱮᱢ ᱪᱮᱠᱟᱣ ᱠᱟᱫᱟ? ᱟᱨ ᱱᱤᱭᱟᱹ ᱨᱮᱱᱟᱜ ᱫᱟᱲᱮ ᱩᱱᱤ ᱜᱮ ᱤᱢᱟᱹᱧ ᱠᱟᱱ ᱤᱧ ᱢᱟ᱾ ᱟᱜᱟᱨ ᱥᱚᱢᱟᱡᱽᱫᱟᱨ ᱦᱮᱱᱟᱜ ᱯᱮ ᱠᱷᱟᱡ ᱵᱚᱭᱦᱟ, ᱛᱚ ᱵᱩᱡᱷᱟᱹᱣ ᱯᱮ, ᱱᱤᱭᱟᱹ ᱥᱚᱝᱵᱤᱫᱷᱟᱱ ᱯᱟᱲᱦᱟᱣ ᱯᱮ, ᱱᱤᱭᱟᱹ ᱡᱚᱛᱚ ᱠᱩᱪ ᱚᱞ ᱟᱠᱟᱱᱟ᱾ ᱟᱢᱟᱜ ᱡᱤᱱᱫᱮᱜᱤ ᱟᱜᱟᱨ ᱢᱚᱡᱽ ᱛᱮᱢ ᱯᱟᱸᱡᱟ, ᱢᱚᱡᱽ ᱛᱮ ᱱᱤᱭᱟᱹ ᱯᱟᱲᱦᱟᱣ ᱞᱮᱠᱷᱟᱱ, ᱢᱚᱡᱽ ᱛᱮᱢ ᱪᱟᱞᱟᱜ ᱠᱷᱟᱱ, ᱱᱤᱭᱟᱹ ᱚᱱᱩᱥᱟᱨ ᱛᱮ ᱟᱢᱟᱜ ᱡᱤᱱᱫᱮᱜᱤ ᱢᱤᱫᱴᱮᱱ ᱥᱚᱨᱜᱽ ᱞᱮᱠᱟ ᱵᱮᱱᱟᱜᱼᱟ, ᱥᱚᱨᱜᱽ ᱞᱮᱠᱟ᱾ ᱞᱮᱠᱤᱱ ᱟᱢ ᱫᱚ ᱱᱤᱭᱟᱹ ᱵᱟᱢ ᱯᱟᱸᱡᱟᱭᱟ, ᱟᱢ ᱫᱚ ᱫᱷᱚᱨᱚᱢ ᱦᱟᱱᱠᱟ ᱱᱤᱝᱠᱟ, ᱦᱟᱭᱨᱮ ᱪᱟᱸᱫᱚ, ᱦᱟᱭᱨᱮ ᱪᱟᱸᱫᱚ, ᱵᱟᱧᱪᱟᱣᱤᱧ ᱢᱮ, ᱵᱟᱧᱪᱟᱣ ᱢᱮ᱾ ᱠᱟᱹᱵᱷᱤ ᱜᱮ ᱵᱟᱭ ᱵᱟᱧᱪᱟᱣ ᱢᱮ ᱪᱟᱸᱫᱚ ᱫᱚ, ᱠᱷᱟᱹᱞᱤ ᱢᱤᱫᱴᱮᱱ ᱥᱚᱢᱟᱡᱽ ᱜᱮᱢ ᱵᱟᱹᱲᱤᱡᱟ ᱟᱢ ᱫᱚ᱾ ᱪᱟᱸᱫᱚ ᱫᱚ ᱠᱟᱹᱵᱷᱤ ᱦᱚᱸ ᱵᱟᱭ ᱵᱟᱧᱪᱟᱣ ᱢᱮᱭᱟ᱾ ᱡᱟᱱᱟᱢ ᱠᱟᱱ ᱠᱷᱟᱱ ᱜᱚᱡᱚᱜ ᱜᱮᱭᱟ, ᱞᱟᱹᱭ ᱟᱯᱮ ᱠᱟᱱᱟ᱾ ᱟᱫᱚ ᱯᱮ ᱢᱮᱱᱫᱟ ᱡᱮ, ᱟᱯᱮ ᱯᱮ ᱢᱮᱱᱫᱟ ᱵᱚᱞᱮ ᱥᱚᱨᱜᱽ ᱨᱮ ᱡᱟᱭᱜᱟᱧ ᱧᱟᱢᱟ᱾ ᱪᱮᱫ ᱡᱟᱭᱜᱟ ᱦᱚᱸ ᱵᱟᱢ ᱧᱟᱢᱟ᱾ ᱡᱮ ᱱᱚᱜᱼᱚᱭ ᱤᱫᱤᱭᱮᱫ ᱢᱮᱭᱟ, ᱱᱚᱜᱼᱚᱭ ᱱᱚᱰᱮ ᱦᱟᱹᱥᱩᱭᱤᱧᱟᱹ, ᱟᱨ ᱱᱤᱭᱟᱹ ᱦᱚᱲᱢᱚ ᱜᱚᱡ ᱞᱮᱱᱠᱷᱟᱱ ᱪᱮᱫ ᱦᱟᱹᱥᱩᱭᱤᱧᱟᱹ ᱛᱟᱢ ᱫᱚᱭᱟ? ᱚᱠᱟᱨᱮ ᱠᱚ ᱦᱟᱹᱥᱩᱭᱤᱧᱟᱹ? ᱱᱤᱭᱟᱹ ᱦᱚᱲᱢᱚ ᱵᱷᱟᱹᱨᱤ ᱜᱮ ᱟᱢ ᱞᱟᱹᱲᱦᱟᱹᱭ ᱢᱮ, ᱨᱚᱲ ᱢᱮ, ᱫᱟᱲᱮ ᱢᱮᱱᱟᱜ ᱛᱟᱢᱟ, ᱟᱨ ᱡᱤᱣᱤ ᱪᱟᱞᱟᱣᱮᱱ ᱛᱟᱢᱟ, ᱪᱮᱫ ᱫᱟᱲᱮ ᱦᱚᱸ ᱵᱟᱹᱱᱩᱜ ᱛᱟᱢᱟ ᱟᱢᱟᱜ᱾ ᱚᱠᱚᱭ ᱦᱚᱸ ᱛᱟᱭᱱᱚᱢ ᱫᱚ ᱵᱟᱭ ᱯᱩᱪᱷᱟᱹᱣ ᱢᱮᱭᱟ᱾ ᱥᱚᱢᱟᱡᱽᱫᱟᱨ ᱵᱮᱱᱟᱜ ᱯᱮ᱾ ᱟᱜᱟᱨ ᱤᱧ ᱥᱚᱝᱵᱤᱫᱷᱟᱱ ᱯᱮ ᱯᱟᱲᱦᱟᱣ ᱫᱤᱧ ᱠᱷᱟᱡ, ᱤᱧ ᱟᱯᱮᱧ ᱯᱟᱲᱦᱟᱣᱮᱫ ᱯᱮᱭᱟ᱾ ᱱᱤᱭᱟᱹ ᱥᱚᱝᱵᱤᱫᱷᱟᱱ ᱚᱱᱩᱥᱟᱨ ᱜᱮ, ᱱᱤᱭᱟᱹ ᱫᱟᱲᱮ ᱜᱮ ᱤᱢᱟᱹᱧ ᱠᱟᱱᱟ ᱱᱤᱭᱟᱹ ᱥᱚᱝᱵᱤᱫᱷᱟᱱ ᱜᱮ᱾ ᱵᱟᱠᱷᱟᱡ ᱤᱧ ᱠᱷᱚᱡ ᱡᱚᱛᱚ ᱯᱮ ᱞᱚᱞᱚ ᱜᱮᱭᱟ᱾ ᱞᱟᱹᱭ ᱯᱮ ᱠᱟᱱᱟ, ᱟᱜᱟᱨ ᱥᱚᱝᱵᱤᱫᱷᱟᱱ ᱯᱮ ᱯᱟᱲᱦᱟᱣᱮᱫ ᱠᱟᱱ ᱠᱷᱟᱡ, ᱞᱚᱞᱚ ᱠᱟᱱᱟ ᱯᱮ, ᱞᱚᱞᱚ᱾ ᱠᱷᱟᱹᱞᱤ ᱟᱨᱴᱤᱠᱮᱞ 25 ᱜᱮᱯᱮ ᱞᱟᱹᱭᱟᱹᱧᱟᱹ᱾ ᱟᱨᱴᱤᱠᱮᱞ 21, 21, 22, 23, 24, 25 ᱚᱠᱚᱭ ᱞᱟᱹᱭᱟᱹᱧᱟᱹ? 19 ᱚᱠᱚᱭ ᱞᱟᱹᱭᱟᱹᱧᱟᱹ? ᱚᱱᱩᱪᱷᱮᱫ 19, 19 ᱦᱚᱸ ᱞᱟᱹᱭᱟᱹᱧ ᱯᱮ, 25 ᱦᱚᱸ ᱞᱟᱹᱭᱟᱹᱧ ᱯᱮ, 21 ᱦᱚᱸ ᱞᱟᱹᱭᱟᱹᱧ ᱯᱮ, 22 ᱦᱚᱸ, 23 ᱦᱚᱸ ᱞᱟᱹᱭᱟᱹᱧ ᱯᱮ᱾ ᱠᱷᱟᱹᱞᱤ 25 ᱜᱮᱯᱮ ᱞᱟᱹᱭᱟᱹᱧᱟᱹ᱾ ᱟᱨᱮ, ᱟᱨᱴᱤᱠᱮᱞ 19 ᱤᱧᱟᱹᱜ ᱦᱚᱠ ᱮ ᱤᱢᱟᱹᱧ ᱠᱟᱱᱟ ᱡᱟᱦᱟᱱᱟᱜ ᱟᱣᱟᱡᱽ ᱩᱴᱷᱟᱹᱣ ᱞᱟᱹᱜᱤᱫ, ᱡᱟᱦᱟᱱᱟᱜ ᱨᱚᱲ ᱞᱟᱹᱜᱤᱫ᱾ ᱟᱨ ᱟᱯᱮ ᱫᱚ ᱪᱮᱫ ᱯᱮ ᱪᱮᱠᱟᱭᱮᱫᱟ ᱡᱤ? ᱠᱷᱟᱹᱞᱤ ᱤᱱᱟᱹ ᱯᱮ ᱧᱮᱞ ᱧᱟᱢ ᱮᱫᱟ, ᱟᱨᱴᱤᱠᱮᱞ 5, ᱟᱨᱴᱤᱠᱮᱞ 5, ᱟᱨᱴᱤᱠᱮᱞ 25᱾ ᱱᱟᱥᱮᱭᱟᱜ ᱟᱜᱟᱨ ᱥᱚᱢᱟᱡᱽᱫᱟᱨ ᱜᱮᱯᱮ ᱠᱷᱟᱡ ᱛᱚ ᱵᱩᱡᱷᱟᱹᱣ ᱯᱮ ᱟᱨ ᱱᱤᱭᱟᱹ ᱵᱷᱤᱰᱤᱭᱳ ᱥᱮᱭᱟᱨ ᱯᱮ᱾ ᱵᱟᱯᱮ ᱥᱚᱢᱟᱡᱽᱫᱟᱨ ᱜᱮ ᱠᱷᱟᱡ ᱫᱚ ᱯᱷᱩᱴ, ᱢᱤᱫ ᱟᱲᱮ ᱯᱮ᱾ ᱫᱤᱢᱟᱜᱽ ᱠᱷᱟᱨᱟᱯ ᱦᱚᱪᱚᱭᱮᱫ ᱛᱤᱧᱟᱹ ᱯᱮ ᱱᱩᱠᱩ ᱦᱚᱲ᱾ ᱱᱤᱭᱟᱹ ᱥᱚᱝᱵᱤᱫᱷᱟᱱ ᱠᱷᱚᱱ ᱞᱟᱹᱴᱩ ᱪᱤᱞᱤ ᱦᱚᱸ ᱵᱟᱹᱱᱩᱜ ᱯᱮᱭᱟ, ᱪᱤᱞᱤ ᱜᱮ ᱵᱟᱝ᱾ ᱚᱫᱷᱤᱠᱟᱨ ᱱᱤᱭᱟᱹ ᱜᱮ ᱤᱢᱟᱹᱧ ᱠᱟᱱᱟ, ᱟᱯᱮ ᱦᱚᱸ ᱱᱤᱭᱟᱹ ᱚᱫᱷᱤᱠᱟᱨ ᱱᱤᱭᱟᱹ ᱜᱮ ᱮᱢᱟ ᱯᱮ ᱠᱟᱱᱟ᱾ ᱟᱫᱚ ᱨᱟᱸᱜᱟᱣᱱᱟ ᱟᱯᱮ ᱦᱚᱸ ᱡᱟᱹᱨᱩᱨᱤ ᱵᱟᱝ ᱠᱟᱱ ᱛᱟᱯᱮᱭᱟ᱾ ᱞᱟᱹᱭ ᱯᱮ ᱠᱟᱱᱟ, ᱨᱟᱸᱜᱟᱣᱱᱟ ᱡᱟᱹᱨᱩᱨᱤ ᱵᱟᱝ ᱠᱟᱱ ᱛᱟᱯᱮᱭᱟ᱾ ᱤᱧ ᱦᱚᱸ ᱡᱟᱦᱟᱸ ᱨᱟᱸᱜᱟᱣᱱᱟ ᱡᱟᱹᱨᱩᱨᱤ ᱵᱟᱝ ᱠᱟᱱ ᱛᱤᱧᱟᱹ, ᱤᱧ ᱫᱚ ᱥᱟᱢᱡᱷᱟᱣ ᱨᱮᱱᱟᱜ ᱨᱟᱸᱜᱟᱣ ᱠᱟᱱ ᱛᱤᱧᱟᱹ᱾ ᱟᱫᱚ ᱟᱯᱮ ᱦᱚᱸ ᱟᱯᱮᱭᱟᱜ ᱠᱟᱹᱢᱤ ᱯᱮ, ᱤᱧ ᱤᱧᱟᱹᱧ ᱠᱟᱹᱢᱤ ᱠᱟᱱᱟ᱾ ᱟᱨ ᱪᱮᱫ ᱨᱮᱱᱟᱜ ᱫᱚᱱ ᱵᱟᱲᱟᱭ ᱫᱟᱯᱮ ᱭᱟᱨ? ᱪᱮᱫ ᱨᱮᱱᱟᱜ ᱯᱮ ᱫᱚᱱ ᱵᱟᱲᱟᱭᱮᱫᱟ? ᱥᱚᱝᱵᱤᱫᱷᱟᱱ ᱟᱢ ᱦᱚᱸ ᱫᱟᱲᱮ ᱮᱢᱟᱢ ᱠᱟᱱᱟ, ᱥᱚᱝᱵᱤᱫᱷᱟᱱ ᱤᱧ ᱦᱚᱸ ᱫᱟᱲᱮ ᱤᱢᱟᱹᱧ ᱠᱟᱱᱟ᱾ ᱟᱨ ᱫᱚᱱ ᱵᱟᱲᱟᱭ ᱞᱟᱹᱜᱤᱫ ᱪᱮᱫ ᱢᱚᱛᱞᱚᱵ? ᱦᱟᱱᱠᱟ ᱢᱮᱭᱟᱞᱮ, ᱱᱤᱝᱠᱟ ᱢᱮᱭᱟᱞᱮ, ᱦᱟᱱᱠᱟ ᱢᱮᱭᱟᱞᱮ, ᱱᱤᱝᱠᱟ ᱢᱮᱭᱟᱞᱮ, ᱱᱤᱭᱟᱹ ᱪᱮᱫ ᱢᱚᱛᱞᱚᱵ ᱟᱯᱮᱭᱟᱜ ᱫᱚ? ᱟᱯᱮ ᱚᱫᱷᱤᱠᱟᱨ ᱱᱤᱭᱟᱹ ᱜᱮ ᱛᱷᱚᱲᱟ ᱮᱢᱟ ᱯᱮ ᱠᱟᱱᱟ, ᱤᱧ ᱦᱚᱸ ᱱᱤᱭᱟᱹ ᱚᱫᱷᱤᱠᱟᱨ ᱱᱤᱭᱟᱹ ᱜᱮ ᱤᱢᱟᱹᱧ ᱠᱟᱱᱟ᱾ ᱟᱫᱚ ᱟᱯᱮ ᱥᱚᱢᱟᱡᱽᱫᱟᱨ ᱠᱟᱱ ᱠᱷᱟᱡ ᱯᱮ, ᱵᱟᱯᱮ ᱫᱚᱱ ᱵᱟᱲᱟᱭᱟ᱾ ᱠᱟᱛᱷᱟ ᱟᱸᱡᱚᱢ ᱯᱮ, ᱵᱩᱡᱷᱟᱹᱣ ᱯᱮ, ᱟᱨ ᱥᱚᱢᱟᱡᱽ ᱛᱟᱞᱟ ᱪᱟᱞᱟᱜ ᱯᱮ᱾ ᱟᱨᱮ ᱭᱟᱨ, ᱚᱠᱟ ᱢᱤᱫ ᱟᱲᱮ ᱯᱮ, ᱯᱷᱩᱴ, ᱪᱮᱞᱮ ᱦᱚᱸ ᱵᱟᱝ ᱠᱟᱱᱟ ᱯᱮ ᱤᱧ ᱛᱚᱨᱚᱯ ᱠᱷᱚᱡ᱾ ᱢᱟ ᱵᱚᱭᱦᱟ, ᱟᱨ ᱱᱚᱣᱟ ᱠᱚ ᱵᱟᱝ, ᱪᱮᱫ ᱢᱮᱱᱟ, ᱨᱟᱸᱜᱟᱣ ᱜᱮ ᱦᱩᱭᱩᱜᱼᱟ ᱛᱷᱚᱨ᱾ ᱨᱟᱸᱜᱟᱜ ᱵᱟᱹᱧ ᱢᱮᱱᱫᱟ, ᱞᱮᱠᱤᱱ ᱱᱩᱠᱩ ᱥᱟᱢᱡᱷᱟᱣ ᱨᱮᱱᱟᱜ ᱢᱤᱫᱴᱮᱱ, ᱟᱪᱪᱷᱟ, ᱵᱩᱡᱷᱟᱹᱣ ᱠᱷᱟᱡ ᱥᱮᱭᱟᱨ ᱯᱮ, ᱵᱟᱝᱠᱷᱟᱡ ᱫᱚ ᱢᱤᱫ ᱟᱲᱮ ᱠᱟᱜ ᱯᱮ᱾